ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱱᱤᱛᱚᱜ ᱫᱚᱵᱚᱱ ᱧᱮᱞᱟ ᱡᱟᱦᱟᱸ ᱫᱚ ᱠᱞᱟᱥ 11 ᱮᱱᱰ 12 ᱨᱮᱱᱟᱜ ᱵᱷᱩᱜᱳᱞ ᱥᱟᱵᱡᱮᱠᱴ, ᱮᱵᱚᱝ ᱠᱷᱟᱥ ᱠᱟᱭᱛᱮ ᱱᱚᱣᱟ ᱫᱚ ᱵᱷᱤᱰᱤᱭᱳ ᱵᱮᱱᱟᱣ ᱦᱩᱭᱩᱜ ᱠᱟᱱᱟ ᱡᱮ ᱥᱟᱱᱛᱟᱞᱤ ᱢᱤᱰᱤᱭᱟᱢ ᱨᱮᱱ ᱯᱟᱹᱴᱷᱩᱣᱟᱹ ᱠᱚ ᱞᱟᱹᱜᱤᱫ ᱡᱟᱦᱟᱸᱭ ᱫᱚ 11 ᱨᱮ ᱱᱟᱣᱟ ᱠᱟᱨ ᱛᱮᱠᱚ ᱵᱷᱚᱨᱛᱤᱜ ᱠᱟᱱᱟ ᱩᱱᱠᱩ, ᱮᱵᱚᱝ ᱡᱟᱦᱟᱸᱭ ᱠᱚ ᱛᱷᱟᱨᱰ ᱥᱮᱢᱤᱥᱴᱟᱨ ᱮᱵᱚᱝ ᱛᱷᱟᱨᱰ ᱥᱮᱢᱤᱥᱴᱟᱨ ᱨᱮ ᱱᱤᱛᱚᱜ ᱠᱚ ᱯᱟᱲᱦᱟᱜ ᱠᱟᱱᱟ᱾ ᱛᱚ ᱱᱚᱰᱮ ᱵᱚᱱ ᱜᱟᱞᱚᱪᱟ ᱱᱚᱣᱟ ᱥᱤᱞᱮᱵᱟᱥ ᱵᱟᱠᱷᱨᱟ ᱛᱮᱜᱮ, ᱡᱮ ᱠᱞᱟᱥ 11 ᱠᱟᱱᱟ, ᱥᱮᱢᱤᱥᱴᱟᱨ 1 ᱠᱟᱱᱟ᱾ ᱱᱚᱰᱮ ᱡᱟᱦᱟᱸ ᱠᱚ ᱢᱮᱱᱟᱜ ᱟᱠᱟᱫᱟ, ᱡᱮ ᱪᱮᱫ ᱪᱮᱫ ᱢᱮᱱᱟᱜᱼᱟ, ᱱᱚᱰᱮ ᱵᱚᱱ ᱧᱮᱞᱟ ᱡᱮ ᱯᱷᱩᱞ ᱢᱟᱨᱠᱥ ᱛᱤᱱᱟᱹᱜ ᱠᱟᱱᱟ ᱟᱨ ᱛᱤᱱᱟᱹᱜ ᱯᱟᱲᱦᱟᱜ ᱦᱩᱭᱩᱜᱼᱟ᱾ ᱛᱚ ᱡᱟᱦᱟᱸ ᱫᱚᱵᱚᱱ ᱵᱟᱰᱟᱭᱟ ᱡᱮ ᱵᱷᱩᱜᱳᱞ ᱨᱮᱫᱚ ᱯᱨᱮᱠᱴᱤᱠᱮᱞ ᱛᱟᱦᱮᱱᱟ᱾ ᱱᱚᱰᱮ ᱡᱟᱦᱟᱸ ᱢᱮᱱᱟᱜ ᱟᱠᱟᱫᱟ, ᱱᱚᱰᱮ ᱵᱚᱱ ᱧᱮᱞ ᱞᱟᱹᱜᱤᱫ ᱡᱮ ᱟᱣᱟᱨᱥ ᱢᱮᱱᱫᱚ 34 ᱜᱷᱚᱱᱴᱟ ᱮᱵᱚᱝ ᱯᱷᱩᱞ ᱢᱟᱨᱠᱥ ᱛᱟᱦᱮᱱᱟ 15 ᱛᱟᱦᱮᱱ ᱠᱟᱱᱟ᱾ ᱱᱚᱣᱟᱴᱟᱜ ᱫᱚ ᱴᱚᱯᱤᱠ ᱪᱮᱫ ᱠᱟᱱᱟ? ᱯᱷᱟᱱᱰᱟᱢᱮᱱᱴᱟᱞ ᱚᱯᱷ ᱯᱷᱤᱡᱤᱠᱮᱞ ᱡᱤᱭᱳᱜᱨᱟᱯᱷᱤ᱾ ᱛᱚ ᱡᱤᱭᱳᱜᱨᱟᱯᱷᱤ ᱨᱮᱱᱟᱜ ᱠᱤᱱᱛᱩ ᱵᱟᱨᱭᱟ ᱦᱟᱹᱴᱤᱧ ᱢᱮᱱᱟᱜ ᱟᱠᱟᱫᱟ, ᱢᱤᱫᱴᱟᱝ ᱫᱚ ᱯᱷᱟᱱᱰᱟᱢᱮᱱᱴᱟᱞ ᱯᱷᱤᱡᱤᱠᱮᱞ ᱡᱤᱭᱳᱜᱨᱟᱯᱷᱤ ᱟᱨ ᱢᱤᱫᱴᱟᱝ ᱞᱟᱛᱟᱨ ᱨᱮ ᱛᱟᱵᱚᱱ ᱴᱚᱯᱤᱠ ᱵᱚᱱ ᱯᱟᱲᱦᱟᱜᱼᱟ᱾ ᱮᱵᱚᱝ ᱱᱚᱣᱟ ᱨᱮ ᱛᱤᱱᱟᱹᱜ ᱤᱭᱩᱱᱤᱴ ᱢᱮᱱᱟᱜ ᱟᱠᱟᱫᱟ? ᱢᱤᱫᱴᱟᱝ, ᱵᱟᱨᱭᱟ᱾ ᱛᱚ ᱤᱭᱩᱱᱤᱴ ᱨᱮ ᱵᱟᱨᱭᱟ ᱢᱮᱱᱟᱜ ᱟᱠᱟᱫᱟ, ᱮᱵᱚᱝ ᱱᱚᱣᱟᱴᱟᱜ ᱨᱮᱫᱚ ᱠᱤᱱᱛᱩ ᱯᱩᱱᱭᱟ ᱤᱭᱩᱱᱤᱴ ᱴᱳᱴᱟᱞ ᱢᱮᱱᱟᱜ ᱟᱠᱟᱫᱟ, ᱦᱮᱸᱥᱮ᱾ ᱯᱷᱟᱱᱰᱟᱢᱮᱱᱴᱟᱞ ᱡᱟᱦᱟᱸ ᱢᱮᱱ ᱴᱚᱯᱤᱠ ᱠᱟᱱᱟ, ᱛᱚ ᱚᱱᱟ ᱨᱮᱫᱚ ᱠᱤᱱᱛᱩ ᱯᱩᱱᱭᱟ ᱤᱭᱩᱱᱤᱴ ᱢᱮᱱᱟᱜ ᱟᱠᱟᱫᱟ, ᱮᱵᱚᱝ ᱥᱟᱭᱤᱰ ᱨᱮᱫᱚ ᱠᱤᱱᱛᱩ ᱡᱟᱦᱟᱸ ᱵᱚᱱ ᱧᱮᱞ ᱫᱟᱲᱮᱭᱟᱜ ᱠᱟᱱᱟ, ᱱᱚᱣᱟ ᱠᱚᱫᱚ ᱠᱞᱟᱥ, ᱵᱟᱝ, ᱠᱞᱟᱥ ᱦᱟᱛᱟᱣ ᱨᱮᱱᱟᱜ ᱟᱣᱟᱨᱥ ᱛᱤᱱ ᱜᱷᱟᱹᱲᱤᱡ, 3 ᱜᱷᱚᱱᱴᱟ ᱞᱟᱜᱟᱜᱼᱟ ᱱᱚᱣᱟ ᱤᱭᱩᱱᱤᱴ 1 ᱠᱞᱟᱥ ᱦᱟᱛᱟᱣ ᱞᱟᱹᱜᱤᱫ ᱛᱮ, ᱮᱵᱚᱝ ᱤᱭᱩᱱᱤᱴ 2 ᱫᱚ 9 ᱜᱷᱚᱱᱴᱟ ᱞᱟᱜᱟᱜᱼᱟ, ᱤᱭᱩᱱᱤᱴ 3 ᱫᱚ 14 ᱜᱷᱚᱱᱴᱟ, ᱮᱵᱚᱝ ᱤᱭᱩᱱᱤᱴ 4 ᱫᱚ 8 ᱜᱷᱚᱱᱴᱟ᱾ ᱚᱱᱟ ᱞᱮᱠᱟᱛᱮ ᱡᱟᱦᱟᱸ ᱫᱚ ᱴᱳᱴᱟᱞ 34 ᱜᱷᱚᱱᱴᱟ ᱨᱮᱱᱟᱜ ᱠᱞᱟᱥ ᱠᱤᱱᱛᱩ ᱱᱚᱣᱟ ᱯᱷᱟᱱᱰᱟᱢᱮᱱᱴᱟᱞ ᱚᱯᱷ ᱯᱷᱤᱡᱤᱠᱮᱞ ᱡᱤᱭᱳᱜᱨᱟᱯᱷᱤ ᱨᱮᱱᱟᱜ ᱠᱞᱟᱥ, ᱮᱵᱚᱝ ᱚᱸᱰᱮ ᱠᱷᱚᱱᱟᱜ ᱡᱟᱦᱟᱸ ᱫᱚ 12 ᱱᱟᱢᱵᱟᱨ ᱨᱮᱱᱟᱜ ᱠᱩᱠᱞᱤ ᱦᱤᱡᱩᱜᱼᱟ᱾ ᱤᱱᱟᱹ ᱯᱚᱨᱮ ᱵᱚᱱ ᱧᱮᱞᱟ ᱡᱮ ᱥᱟᱵ ᱴᱚᱯᱤᱠ ᱡᱟᱦᱟᱸ ᱫᱚ ᱠᱟᱱᱟ ᱡᱮ fundamental of human geography. Human geography ᱨᱮ ᱠᱤᱱᱛᱩ ᱱᱚᱰᱮ ᱠᱤᱱᱛᱩ ᱤᱭᱩᱱᱤᱴ ᱢᱤᱫᱴᱟᱝ, ᱵᱟᱨᱭᱟ, ᱵᱟᱨᱭᱟ ᱤᱭᱩᱱᱤᱴ ᱧᱮᱞᱚᱜ ᱠᱟᱱᱟ, ᱟᱨ ᱵᱟᱨᱭᱟ ᱤᱭᱩᱱᱤᱴ ᱧᱮᱞᱚᱜ ᱠᱟᱱᱟ, ᱮᱵᱚᱝ ᱦᱮᱸ, ᱵᱟᱨᱭᱟ ᱤᱭᱩᱱᱤᱴ ᱱᱚᱰᱮ ᱫᱚ ᱦᱩᱭᱩᱜ ᱠᱟᱱᱟ, ᱠᱤᱱᱛᱩ ᱵᱟᱨᱭᱟ ᱤᱭᱩᱱᱤᱴ ᱨᱮ ᱵᱟᱨᱭᱟ ᱤᱭᱩᱱᱤᱴ ᱢᱮᱱᱟᱜ ᱟᱠᱟᱫᱟ, ᱮᱵᱚᱝ ᱱᱚᱰᱮ ᱠᱷᱚᱱᱟᱜ 12 ᱱᱟᱢᱵᱟᱨ ᱨᱮᱱᱟᱜ ᱠᱩᱠᱞᱤ ᱦᱤᱡᱩᱜᱼᱟ᱾ 15 ᱟᱨ 12 ᱡᱟᱦᱟᱸ ᱦᱩᱭᱩᱜ ᱠᱟᱱᱟ, ᱛᱟᱦᱚᱞᱮ 27, ᱮᱵᱚᱝ 27 ᱵᱟᱫᱮ ᱡᱟᱦᱟᱸ ᱛᱟᱦᱮᱱ ᱠᱟᱱᱟ, ᱞᱟᱛᱟᱨ ᱨᱮ ᱟᱨᱚ ᱢᱤᱫᱴᱟᱝ ᱴᱚᱯᱤᱠ ᱢᱮᱱᱟᱜ ᱟᱠᱟᱫᱟ, ᱡᱟᱦᱟᱸ ᱫᱚ ᱱᱚᱰᱮ ᱵᱚᱱ ᱧᱮᱞ ᱫᱟᱲᱮᱭᱟᱜ ᱠᱟᱱᱟ ᱡᱮ 8 ᱱᱟᱢᱵᱟᱨ᱾ ᱛᱟᱦᱚᱞᱮ ᱴᱳᱴᱟᱞ 27 ᱟᱨ 8 ᱡᱟᱦᱟᱸ ᱫᱚ ᱦᱩᱭᱩᱜ ᱠᱟᱱᱟ, ᱛᱚ ᱚᱱᱟᱜᱮ ᱡᱮ ᱱᱚᱰᱮ ᱫᱚ ᱡᱤᱭᱳᱜᱨᱟᱯᱷᱤ ᱚᱯᱷ ᱤᱱᱰᱤᱭᱟ, ᱱᱚᱣᱟ ᱤᱫᱤ ᱠᱟᱛᱮ ᱦᱚᱸ ᱠᱤᱱᱛᱩ ᱱᱚᱰᱮ ᱜᱮ 8 ᱱᱟᱢᱵᱟᱨ᱾ ᱴᱳᱴᱟᱞ ᱫᱚ ᱦᱩᱭᱩᱜ ᱠᱟᱱᱟ 35 ᱱᱟᱢᱵᱟᱨ ᱨᱮᱱᱟᱜ ᱛᱷᱤᱭᱳᱨᱤ, ᱟᱨ ᱵᱟᱹᱠᱤ ᱫᱚ ᱛᱟᱦᱮᱱ ᱠᱟᱱᱟ ᱡᱮ ᱯᱚᱨᱚᱱ, ᱵᱟᱹᱠᱤ ᱫᱚ ᱛᱟᱦᱮᱱ ᱠᱟᱱᱟ ᱯᱨᱮᱠᱴᱤᱠᱮᱞ᱾ ᱚᱱᱟ ᱞᱟᱹᱜᱤᱫ ᱛᱮ ᱱᱚᱣᱟ ᱫᱚ 35 ᱱᱟᱢᱵᱟᱨ ᱨᱮᱱᱟᱜ ᱯᱚᱨᱤᱠᱠᱷᱟ ᱦᱩᱭᱩᱜ ᱠᱟᱱᱟ, ᱵᱷᱩᱜᱳᱞ ᱫᱚ ᱯᱷᱟᱥᱴ ᱥᱮᱢᱤᱥᱴᱟᱨ, ᱦᱮᱸᱥᱮ᱾ ᱮᱵᱚᱝ ᱚᱱᱟ ᱠᱚ ᱠᱷᱚᱱᱟᱜ ᱜᱮ ᱡᱟᱦᱟᱸ ᱫᱚ ᱠᱩᱠᱞᱤ ᱦᱚᱸ ᱧᱮᱞ ᱠᱮᱫᱟ ᱵᱚᱱ ᱡᱮ ᱱᱚᱰᱮ ᱠᱷᱚᱱᱟᱜ ᱱᱩᱱᱟᱹᱜᱴᱟ᱾ ᱤᱱᱟᱹ ᱞᱮᱠᱟᱛᱮ ᱯᱚᱨᱮ ᱥᱮᱠᱮᱱᱰ ᱥᱮᱢᱤᱥᱴᱟᱨ ᱨᱮᱱᱟᱜ ᱡᱩᱫᱤ ᱵᱚᱱ ᱧᱮᱞᱟ, ᱴᱷᱤᱠ ᱚᱱᱠᱟ ᱜᱮ ᱡᱮ ᱚᱱᱠᱟ ᱞᱮᱠᱟ ᱢᱮᱱᱟᱜ ᱟᱠᱟᱫᱟ, ᱯᱷᱩᱞ ᱢᱟᱨᱠᱥ 15 ᱮᱵᱚᱝ ᱟᱣᱟᱨᱥ ᱛᱤᱱᱟᱹᱜ ᱦᱟᱹᱴᱤᱧ ᱢᱮᱱᱟᱜ ᱟᱠᱟᱫᱟ, ᱮᱵᱚᱝ ᱚᱱᱟ ᱫᱚ ᱯᱷᱟᱱᱰᱟᱢᱮᱱᱴᱟᱞ ᱚᱯᱷ ᱯᱷᱤᱡᱤᱠᱮᱞ ᱡᱤᱭᱳᱜᱨᱟᱯᱷᱤ᱾ ᱤᱱᱟᱹ ᱯᱚᱨ ᱱᱚᱰᱮ ᱡᱟᱦᱟᱸ ᱛᱤᱱᱟᱹᱜ ᱢᱮᱱᱟᱜ ᱟᱠᱟᱫᱟ, ᱯᱩᱱᱭᱟ ᱤᱭᱩᱱᱤᱴ ᱢᱮᱱᱟᱜ ᱟᱠᱟᱫᱟ, ᱮᱵᱚᱝ ᱛᱟᱨ ᱢᱤᱫᱴᱟᱝ ᱡᱟᱦᱟᱸ ᱴᱚᱯᱤᱠ ᱢᱮᱱᱟᱜ ᱟᱠᱟᱫᱟ ᱡᱮ 12 ᱱᱟᱢᱵᱟᱨ, ᱴᱷᱤᱠ ᱚᱱᱠᱟ ᱜᱮ ᱡᱮ ᱡᱟᱦᱟᱸ ᱫᱚ ᱯᱷᱟᱥᱴ ᱥᱮᱢᱤᱥᱴᱟᱨ ᱡᱟᱦᱟᱸ ᱞᱮᱠᱟ ᱦᱟᱹᱴᱤᱧ ᱠᱚ ᱛᱟᱦᱮᱸ ᱠᱟᱱᱟ, ᱚᱱᱠᱟ ᱜᱮ ᱱᱚᱰᱮ ᱦᱚᱸ ᱠᱤᱱᱛᱩ 12 ᱱᱟᱢᱵᱟᱨ᱾ ᱛᱚ 16 ᱜᱷᱚᱱᱴᱟ ᱱᱚᱣᱟ ᱴᱚᱯᱤᱠ ᱯᱟᱲᱦᱟᱣ ᱛᱮ ᱞᱟᱜᱟᱜ ᱠᱟᱱᱟ, ᱤᱧ ᱫᱚ ᱯᱷᱟᱱᱰᱟᱢᱮᱱᱴᱟᱞ ᱚᱯᱷ ᱦᱤᱭᱩᱢᱮᱱ ᱡᱤᱭᱳᱜᱨᱟᱯᱷᱤ᱾ ᱴᱚᱯᱤᱠ ᱫᱚ ᱚᱱᱟᱜᱮ ᱠᱟᱱᱟ, ᱠᱤᱱᱛᱩ ᱤᱭᱩᱱᱤᱴ ᱨᱮ ᱠᱤᱱᱛᱩ ᱟᱞᱟᱫᱟ ᱟᱞᱟᱫᱟ ᱥᱟᱵᱡᱮᱠᱴ, ᱟᱞᱟᱫᱟ ᱟᱞᱟᱫᱟ ᱦᱟᱹᱴᱤᱧ ᱠᱚ ᱢᱮᱱᱟᱜ ᱟᱠᱟᱫᱟ, ᱮᱵᱚᱝ ᱚᱱᱟ ᱞᱮᱠᱟᱛᱮ ᱯᱟᱲᱦᱟᱣ ᱦᱩᱭᱩᱜᱼᱟ᱾ ᱴᱷᱤᱠ ᱚᱱᱠᱟ ᱜᱮ ᱡᱮ ᱱᱚᱰᱮ ᱦᱚᱸ 8 ᱱᱟᱢᱵᱟᱨ, ᱛᱟᱦᱚᱞᱮ ᱚᱱᱟ ᱞᱮᱠᱟᱛᱮ ᱥᱮᱠᱮᱱᱰ ᱥᱮᱢᱤᱥᱴᱟᱨ ᱦᱚᱸ ᱪᱟᱵᱟᱭᱮᱱᱟ᱾ ᱤᱱᱟᱹ ᱯᱚᱨᱮ ᱦᱩᱭᱩᱜ ᱠᱟᱱᱟ ᱡᱮ ᱯᱨᱮᱠᱴᱤᱠᱮᱞ, ᱡᱟᱦᱟᱸ ᱫᱚ ᱯᱚᱨᱤᱠᱠᱷᱟ, ᱯᱨᱮᱠᱴᱤᱠᱮᱞ ᱨᱮ ᱛᱤᱱᱟᱹᱜ ᱯᱚᱨᱤᱠᱠᱷᱟ ᱛᱟᱦᱮᱱᱟ ᱱᱚᱰᱮ ᱧᱮᱞ ᱯᱮ, ᱴᱳᱴᱟᱞ 40, ᱴᱳᱴᱟᱞ ᱯᱷᱩᱞ ᱢᱟᱨᱠᱥ ᱛᱟᱦᱮᱱ ᱠᱟᱱᱟ 11 ᱨᱮᱱᱟᱜ ᱡᱟᱦᱟᱸ ᱯᱨᱮᱠᱴᱤᱠᱮᱞ, ᱯᱷᱟᱥᱴ ᱮᱵᱚᱝ ᱥᱮᱠᱮᱱᱰ ᱥᱮᱢᱤᱥᱴᱟᱨ ᱛᱟᱞᱟᱛᱮ ᱡᱟᱦᱟᱸ ᱫᱚ ᱢᱤᱫᱴᱟᱝ 70 ᱱᱟᱢᱵᱟᱨ ᱨᱮᱱᱟᱜ ᱯᱚᱨᱤᱠᱠᱷᱟ ᱦᱩᱭᱩᱜᱼᱟ, 35, 35, 70, ᱠᱤᱱᱛᱩ 30 ᱱᱟᱢᱵᱟᱨ ᱨᱮᱱᱟᱜ ᱡᱟᱦᱟᱸ ᱫᱚ ᱯᱨᱮᱠᱴᱤᱠᱮᱞ ᱯᱚᱨᱤᱠᱠᱷᱟ ᱛᱟᱦᱮᱱ ᱠᱟᱱᱟ᱾ ᱮᱵᱚᱝ ᱱᱚᱣᱟ ᱨᱮᱱᱟᱜ ᱴᱚᱯᱤᱠ ᱠᱚᱫᱚ ᱱᱚᱣᱟ ᱠᱚ ᱠᱟᱱᱟ, ᱦᱮᱸᱥᱮ᱾ ᱤᱱᱟᱹ ᱯᱚᱨᱮ ᱛᱟᱦᱮᱱ ᱠᱟᱱᱟ 12 ᱨᱮᱱᱟᱜ ᱡᱟᱦᱟᱸ ᱵᱚᱱ ᱦᱤᱡᱩᱜ ᱠᱟᱱᱟ 25-26 ᱥᱮᱥᱮᱱ ᱞᱮᱠᱟᱛᱮ ᱡᱟᱦᱟᱸ ᱫᱚ ᱦᱤᱡᱩᱜ ᱠᱟᱱᱟ ᱡᱮ ᱚᱸᱰᱮ ᱵᱚᱱ ᱧᱮᱞ ᱮᱫᱟ ᱛᱷᱟᱨᱰ ᱥᱮᱢᱤᱥᱴᱟᱨ᱾ ᱛᱷᱟᱨᱰ ᱥᱮᱢᱤᱥᱴᱟᱨ ᱨᱮ 15 ᱮᱵᱚᱝ ᱤᱭᱩᱱᱤᱴ ᱢᱚᱬᱮ ᱜᱚᱴᱟᱝ ᱢᱮᱱᱟᱜ ᱟᱠᱟᱫᱟ, ᱯᱷᱟᱱᱰᱟᱢᱮᱱᱴᱟᱞ ᱚᱯᱷ ᱯᱷᱤᱡᱤᱠᱮᱞ ᱡᱤᱭᱳᱜᱨᱟᱯᱷᱤ᱾ ᱛᱟᱨᱯᱚᱨᱮ ᱴᱚᱯᱤᱠ ᱦᱮᱱᱟᱜ ᱟᱠᱟᱫᱟ ᱡᱮ Fundamental of Human Geography, unit ᱢᱮᱱᱟᱜ ᱟᱠᱟᱫᱟ ᱢᱤᱫᱴᱟᱝ ᱵᱟᱨᱭᱟ, ᱛᱚ ᱵᱟᱨᱭᱟ ᱤᱭᱩᱱᱤᱴ, ᱟᱨ ᱮᱵᱚᱝ ᱞᱟᱥᱴ ᱨᱮ ᱢᱤᱫᱴᱟᱝ ᱦᱮᱱᱟᱜ ᱟᱠᱟᱫᱟ ᱟᱨᱚ ᱥᱟᱵ ᱴᱚᱯᱤᱠ ᱡᱮ ᱡᱤᱭᱳᱜᱨᱟᱯᱷᱤ ᱚᱯᱷ ᱤᱱᱰᱤᱭᱟ, ᱚᱸᱰᱮ 8-10 ᱱᱟᱢᱵᱟᱨ᱾ ᱛᱚ ᱱᱚᱣᱟ ᱞᱮᱠᱟᱛᱮ ᱱᱚᱣᱟ ᱠᱚ ᱴᱚᱯᱤᱠ ᱠᱷᱚᱱᱟᱜ ᱯᱟᱲᱦᱟᱜ ᱦᱩᱭᱩᱜᱼᱟ᱾ ᱤᱱᱟᱹ ᱯᱚᱨᱮ ᱡᱟᱦᱟᱸ ᱫᱚᱵᱚᱱ ᱧᱮᱞᱟ ᱯᱷᱳᱨᱛᱷ ᱥᱮᱢᱤᱥᱴᱟᱨ ᱮᱵᱚᱝ ᱢᱩᱪᱟᱹᱫ ᱥᱮᱢᱤᱥᱴᱟᱨ, ᱡᱟᱦᱟᱸ ᱫᱚ ᱱᱚᱰᱮ ᱢᱮᱱᱟᱜ ᱟᱠᱟᱫᱟ 15 ᱱᱟᱢᱵᱟᱨ᱾ ᱛᱚ ᱴᱷᱤᱠ ᱚᱱᱠᱟ ᱥᱤᱥᱴᱮᱢ ᱛᱮᱜᱮ ᱱᱚᱣᱟ ᱠᱚᱦᱚᱸ ᱢᱮᱱᱟᱜ ᱟᱠᱟᱫᱟ ᱯᱚᱨ ᱯᱚᱨ᱾ ᱛᱚ ᱱᱚᱣᱟ ᱦᱚᱸ ᱠᱤᱱᱛᱩ ᱟᱵᱚ ᱵᱚᱱ ᱧᱮᱞ ᱠᱮᱫᱟ ᱡᱮ ᱵᱟᱝᱢᱟ ᱵᱷᱩᱜᱳᱞ ᱨᱮᱱᱟᱜ ᱡᱟᱦᱟᱸ ᱠᱞᱟᱥ 11 ᱠᱷᱚᱱ 12 ᱨᱮᱱᱟᱜ ᱡᱟᱦᱟᱸ ᱱᱟᱣᱟ ᱠᱟᱨᱛᱮ ᱥᱮᱢᱤᱥᱴᱟᱨ ᱥᱤᱥᱴᱮᱢ ᱣᱟᱭᱤᱡ ᱡᱟᱦᱟᱸ ᱥᱤᱞᱮᱵᱟᱥ ᱵᱷᱩᱜᱳᱞ ᱥᱟᱛᱟᱢ ᱨᱮᱱᱟᱜ, ᱚᱱᱟ ᱵᱚᱱ ᱧᱮᱞ ᱠᱮᱫᱟ᱾